ᱡᱤᱭᱚᱱ ᱟᱹᱨᱥᱤ ᱤᱭᱩᱴᱩᱵᱽ ᱪᱮᱱᱮᱞ ᱨᱮ ᱥᱟᱱᱟᱢ ᱠᱚ ᱢᱟᱱᱚᱛ ᱥᱟᱞᱟᱜ ᱤᱧ ᱟᱛᱟᱝ ᱫᱟᱨᱟᱢᱮᱫ ᱯᱮ ᱠᱟᱱᱟ᱾ ᱫᱮᱣᱜᱷᱚᱨ ᱡᱮᱞᱟ ᱠᱷᱚᱱ ᱟᱢᱤᱥᱣᱟᱨ ᱦᱮᱢᱵᱨᱚᱢ ᱧᱩᱛᱩᱢᱟᱱᱤᱡ ᱦᱚᱲᱮ ᱯᱷᱳᱱ ᱟᱹᱫᱤᱧ ᱛᱟᱦᱮᱱᱟ ᱟᱨ ᱱᱩᱭ ᱫᱚ ᱥᱤᱫᱩ ᱠᱟᱹᱱᱦᱩ ᱤᱭᱩᱱᱤᱵᱷᱟᱨᱥᱤᱴᱤ ᱠᱷᱚᱱ ᱥᱟᱱᱛᱟᱞᱤ ᱵᱤᱥᱚᱭ ᱛᱮ ᱢᱟᱥᱴᱟᱨ ᱰᱤᱜᱽᱨᱤ ᱯᱟᱥ ᱠᱟᱫᱟ᱾ ᱟᱫᱚ ᱱᱩᱭ ᱜᱮ ᱪᱮᱫ ᱮ ᱢᱮᱱ ᱵᱟᱲᱟ ᱠᱮᱫᱟ, ᱫᱮᱞᱟ ᱱᱩᱭᱟᱜ ᱠᱚᱞ ᱨᱮᱠᱚᱨᱰᱤᱝ ᱵᱚᱱ ᱟᱸᱡᱚᱢ ᱠᱟᱜ ᱨᱮᱜᱮ᱾ ᱟᱨᱮ, ᱟᱢ ᱡᱚᱵᱚᱨᱡᱚᱥᱛᱤᱢ ᱴᱷᱮᱞᱟᱜ ᱠᱟᱱᱟ, ᱟᱢ ᱚᱠᱟᱧ ᱵᱩᱡᱷᱟᱹᱣᱟᱢ ᱠᱟᱱᱟ ᱚᱱᱟ ᱢᱟ ᱵᱟᱢ ᱵᱩᱡᱷᱟᱹᱣ ᱫᱟ, ᱦᱟᱱᱠᱩ ᱟᱢ ᱥᱟᱯᱳᱨᱴ ᱫᱟ᱾ कि तू क्यों पढ़ोगे जी, बोलो। ᱟᱢ ᱪᱮᱫᱟᱜ ᱮᱢ ᱯᱟᱲᱦᱟᱜᱼᱟ? ᱟᱢ ᱡᱩᱫᱤ ᱢᱮᱛᱟᱢ ᱠᱟᱱᱟ ᱡᱮ ᱱᱚᱣᱟ ᱛᱮ ᱯᱟᱲᱦᱟᱜ ᱢᱮ, ᱪᱮᱫᱟᱜ ᱮᱢ ᱯᱟᱲᱦᱟᱜᱼᱟ? ᱤᱧ ᱢᱟᱱ ᱞᱚ ᱤᱧ ᱤᱝᱞᱤᱥ ᱢᱤᱰᱤᱭᱟᱢ ᱵᱟᱞᱟᱧ ᱢᱮᱛᱟᱢ ᱠᱟᱱᱟ, ᱤᱧ ᱡᱚᱵᱚᱨᱡᱚᱥᱛᱤ ᱯᱟᱲᱦᱟᱣ ᱦᱚᱪᱚᱧ? ᱟᱨᱮ, ᱚᱠᱟ ᱛᱮᱢᱟ ᱢᱮᱱ ᱟᱢ ᱥᱟᱱᱛᱟᱞᱤ ᱟᱞᱚᱢ ᱨᱚᱲᱟ᱾ ᱦᱮᱸ? ᱟᱢ ᱦᱤᱱᱫᱤ ᱯᱟᱹᱨᱥᱤ ᱨᱚᱲ ᱢᱮ, ᱤᱝᱞᱤᱥ ᱛᱮ ᱨᱚᱲ ᱢᱮ, ᱱᱚᱣᱟᱢ ᱠᱟᱛᱷᱟᱢ ᱢᱤᱛᱟᱹᱧᱟ᱾ ᱛᱚᱵᱮ ᱪᱮᱫ ᱱᱚᱣᱟ ᱦᱩᱭᱩᱜᱼᱟ? ᱟᱸᱡᱚᱢ ᱢᱮ, ᱟᱪᱪᱷᱟ, ᱞᱮᱝᱜᱩᱭᱮᱡᱽ ᱥᱮᱫ ᱛᱮ ᱡᱩᱫᱤᱢ ᱢᱮᱱᱮᱫ ᱠᱟᱱ ᱠᱷᱟᱱ, ᱞᱮᱝᱜᱩᱭᱮᱡᱽ ᱡᱩᱫᱤᱢ ᱢᱮᱱᱮᱫ ᱠᱟᱱ ᱠᱷᱟᱱ, ᱞᱮᱝᱜᱩᱭᱮᱡᱽ ᱨᱮᱭᱟᱜ ᱟᱨᱮ, ᱞᱮᱝᱜᱩᱭᱮᱡᱽ ᱨᱮᱭᱟᱜ ᱠᱟᱛᱷᱟ ᱠᱟᱱ ᱜᱮᱭᱟ ᱛᱚ᱾ ᱱᱚᱣᱟ ᱪᱮᱫᱟᱜ ᱠᱚ ᱵᱤᱨᱳᱫᱷ ᱫᱟ ᱱᱩᱱᱟᱹᱜ ᱦᱚᱲ? ᱱᱚᱣᱟᱢ ᱵᱩᱡᱷᱟᱹᱣ ᱫᱟ ᱟᱢ? ᱪᱮᱫ ᱜᱩᱱ ᱥᱟᱱᱛᱟᱲᱤ ᱛᱮᱢ ᱯᱟᱲᱦᱟᱣ ᱠᱮᱫᱟ, ᱱᱚᱣᱟᱢ ᱵᱩᱡᱷᱟᱹᱣ ᱫᱟ? ᱟᱨᱮ, ᱠᱟᱛᱷᱟ ᱟᱸᱡᱚᱢ ᱞᱮᱢ ᱥᱮ ᱤᱧᱟᱹᱜ᱾ ᱵᱚᱞᱮ, ᱦᱚᱸᱜᱼᱚᱭ ᱱᱚᱣᱟ ᱚᱞ ᱪᱤᱠᱤ ᱟᱹᱜᱩ ᱞᱟᱹᱜᱤᱫ ᱫᱚ ᱵᱟᱝ ᱤᱭᱟᱹ ᱠᱟᱱᱟ ᱥᱮ᱾ ᱟᱨᱮ, ᱡᱟᱦᱟᱸ ᱡᱟᱦᱟᱸᱴᱟᱜ ᱛᱮ ᱯᱟᱲᱦᱟᱜ ᱠᱟᱱᱟ, ᱡᱟᱦᱟᱸ ᱡᱟᱦᱟᱸᱴᱟᱜ ᱟᱨᱮ, ᱡᱟᱦᱟᱸ ᱫᱚ ᱵᱟᱝ᱾ ᱫᱮᱣᱱᱟᱜᱽᱨᱤ, ᱠᱟᱛᱷᱟ ᱟᱸᱡᱚᱢ ᱢᱮᱥᱮ, ᱫᱮᱣᱱᱟᱜᱽᱨᱤ ᱛᱮᱢ ᱯᱟᱲᱦᱟᱣᱱᱟ, ᱫᱮᱣᱱᱟᱜᱽᱨᱤ ᱛᱮ ᱯᱟᱲᱦᱟᱣ ᱠᱟᱛᱮ ᱪᱮᱫ ᱮᱢ ᱧᱟᱢ ᱠᱮᱫᱟ? ᱦᱚᱸᱜᱼᱚᱭ ᱱᱚᱣᱟ ᱜᱮ ᱟᱢᱟᱜ ᱟᱹᱠᱤᱞ, ᱱᱚᱣᱟ ᱜᱮ ᱥᱟᱱᱛᱟᱲᱤ ᱨᱮ ᱟᱹᱠᱤᱞ ᱮᱢ ᱦᱟᱢᱮᱴ ᱠᱮᱫᱟ? ᱟᱢ ᱡᱩᱫᱤ ᱦᱚᱸᱜᱼᱚᱭ ᱱᱚᱣᱟ ᱜᱮᱢ ᱪᱮᱫ ᱠᱮᱫᱟ? ᱤᱧ ᱢᱮᱱᱫᱟ, ᱟᱸᱡᱚᱢ ᱢᱮᱥᱮ᱾ ᱦᱮᱸ ᱢᱟ᱾ ᱤᱧᱟᱹᱜ ᱠᱟᱛᱷᱟ ᱟᱸᱡᱚᱢ ᱢᱮ᱾ ᱤᱧ ᱡᱩᱫᱤᱧ ᱢᱮᱱᱫᱟᱹᱧ, ᱟᱢ ᱵᱟᱝ ᱯᱟᱲᱦᱟᱜ ᱮᱢ ᱢᱮᱱᱫᱟ, ᱪᱮᱫᱟᱜ ᱮᱢ ᱯᱟᱲᱦᱟᱜᱼᱟ? ᱟᱢ ᱨᱮᱱ ᱜᱤᱫᱽᱨᱟᱹ ᱪᱮᱫᱟᱜ ᱮᱢ ᱯᱟᱲᱦᱟᱣ ᱦᱚᱪᱚ ᱠᱚᱣᱟ ᱥᱟᱱᱛᱟᱞᱤ ᱛᱮ? ᱟᱨᱮ, ᱪᱮᱫᱟᱜ ᱱᱚᱰᱮᱱᱟᱜ ᱨᱟᱡᱽ ᱯᱟᱹᱨᱥᱤ ᱟᱢᱮᱢ ᱢᱮᱱᱫᱟ ᱵᱚᱞᱮ, ᱥᱮ ᱟᱯᱮ ᱨᱮᱱ ᱦᱚᱲ ᱠᱚ ᱢᱮᱱᱫᱟ, ᱚᱠᱚᱭ ᱫᱚ ᱵᱩᱜᱲᱤ ᱠᱟᱱᱟ ᱠᱚ, ᱡᱷᱟᱲᱠᱷᱚᱸᱰ ᱨᱮ ᱨᱟᱡᱽ ᱯᱟᱹᱨᱥᱤ ᱥᱟᱱᱛᱟᱞᱤ ᱦᱩᱭᱩᱜ ᱡᱟᱹᱨᱩᱲ, ᱢᱮᱱᱠᱷᱟᱱ ᱚᱱᱟ ᱯᱟᱥ ᱞᱮᱱᱠᱷᱟᱱ ᱟᱪᱪᱷᱟ, ᱟᱸᱡᱚᱢ ᱢᱮ, ᱟᱢ ᱤᱥᱠᱟ ᱢᱚᱛᱞᱚᱵ ᱫᱚ ᱥᱟᱱᱛᱟᱞᱤ ᱨᱟᱡᱽ ᱵᱟᱢ ᱠᱷᱚᱡᱚᱜ ᱠᱟᱱᱟ? ᱵᱟᱝ, ᱤᱧ ᱦᱚᱧ ᱠᱷᱚᱡᱚᱜ ᱠᱟᱱ ᱜᱮᱭᱟ, ᱢᱮᱱᱠᱷᱟᱱ ᱱᱚᱣᱟ ᱵᱩᱜᱲᱤ ᱞᱤᱯᱤ ᱫᱚ ᱵᱟᱹᱧ ᱠᱷᱚᱡᱚᱜᱼᱟ᱾ ᱟᱸᱡᱚᱢ ᱢᱮ, ᱟᱢ ᱵᱟᱢ ᱠᱷᱚᱡᱚᱜ ᱵᱟᱝ, ᱤᱧ ᱠᱷᱚᱡᱚᱜ ᱠᱟᱱ ᱜᱮᱭᱟ ᱡᱷᱟᱲᱠᱷᱚᱸᱰ ᱨᱮ ᱨᱟᱡᱽ ᱯᱟᱹᱨᱥᱤ, ᱢᱮᱱᱠᱷᱟᱱ ᱚᱞ ᱪᱤᱠᱤ ᱛᱮ, ᱚᱱᱟ ᱵᱩᱜᱲᱤ ᱞᱤᱯᱤ ᱛᱮᱫᱚ ᱵᱟᱹᱧ ᱠᱷᱚᱡᱚᱜ ᱠᱟᱱᱟ ᱤᱧ᱾ ᱟᱞᱚᱢ ᱯᱟᱲᱦᱟᱜᱼᱟ ᱥᱮ ᱟᱢ ᱫᱚ᱾ ᱟᱨᱮ, ᱟᱢ ᱦᱚᱸ ᱟᱞᱚᱢ ᱟᱹᱜᱩᱭ ᱥᱮ ᱱᱚᱰᱮ᱾ ᱟᱸᱡᱚᱢ ᱢᱮ, ᱟᱫᱚ ᱡᱩᱫᱤ ᱡᱟᱦᱟᱸᱭ ᱡᱩᱫᱤ ᱱᱚᱰᱮ ᱤᱪᱪᱷᱟᱹᱭᱮᱫ ᱠᱟᱱᱟ ᱡᱮ ᱵᱚᱞᱮ ᱱᱚᱣᱟ ᱛᱮᱧ ᱯᱟᱲᱦᱟᱜ ᱤᱧ᱾ ᱵᱟᱝ, ᱱᱚᱰᱮ ᱡᱩᱫᱤ ᱱᱚᱰᱮᱱᱟᱜ ᱯᱟᱹᱨᱥᱤ ᱡᱚᱛᱷᱟᱛ ᱵᱟᱝ ᱚᱞᱚᱜ ᱠᱟᱱ ᱠᱷᱟᱡ, ᱡᱚᱵᱚᱨ ᱡᱚᱥᱛᱤ ᱟᱹᱜᱩᱭ ᱨᱮᱭᱟᱜ ᱪᱮᱫ ᱡᱟᱹᱨᱩᱲ ᱱᱚᱰᱮ? ᱟᱨ ᱟᱯᱮ ᱡᱳᱨ ᱯᱮ ᱞᱟᱜᱟᱣ ᱠᱟᱫᱟ᱾ ᱟᱢ ᱫᱚ ᱟᱢ ᱞᱮᱠᱟᱛᱮ ᱥᱴᱨᱚᱝ ᱛᱟᱦᱮᱱ᱾ ᱪᱮᱫ ᱞᱮᱠᱟ ᱟᱢ ᱞᱮᱠᱟᱛᱮ? ᱟᱢ ᱞᱮᱠᱟᱛᱮ ᱥᱴᱨᱚᱝ ᱛᱟᱦᱮᱱ ᱢᱮ᱾ ᱟᱨ ᱡᱩᱫᱤ ᱡᱟᱦᱟᱸᱭ ᱤᱪᱪᱷᱟᱭᱟ ᱡᱮ ᱤᱧ ᱱᱚᱣᱟ ᱛᱮᱧ ᱯᱟᱲᱦᱟᱜ ᱟᱹᱧ, ᱩᱱᱤᱴᱟᱜ ᱠᱚᱫᱚ ᱵᱟᱢ ᱨᱩᱠᱟᱹᱣ ᱫᱟᱲᱮᱭᱟᱭᱟ ᱛᱚ᱾ ᱥᱮᱢ ᱨᱩᱠᱟᱹᱣ ᱫᱟᱲᱮᱭᱟᱭᱟ? ᱵᱟᱝ, ᱱᱚᱣᱟ ᱚᱞ ᱪᱤᱠᱤ ᱫᱚ ᱨᱩᱠᱟᱹᱣ ᱛᱮᱜᱮ ᱦᱩᱭᱩᱜᱼᱟ᱾ ᱟᱸᱡᱚᱢ ᱢᱮᱥᱮ, ᱟᱢ ᱚᱠᱚᱭᱮᱢ ᱨᱩᱠᱷᱟᱹᱣᱮᱭᱟ? ᱟᱨᱮ, ᱱᱚᱣᱟ ᱫᱚ ᱥᱚᱨᱠᱟᱨ ᱨᱩᱠᱟᱹᱣ ᱦᱩᱭᱩᱜᱼᱟ᱾ ᱱᱚᱰᱮ ᱥᱚᱨᱠᱟᱨ ᱡᱩᱫᱤ ᱡᱚᱵᱚᱨᱡᱚᱥᱛᱤ ᱟᱹᱜᱩᱭᱟ, ᱛᱚᱵᱮ ᱱᱚᱣᱟ 2024 ᱨᱮ ᱩᱱᱤ ᱡᱚᱵᱟᱵ ᱮᱢᱟᱭ ᱦᱩᱭᱩᱜᱼᱟ᱾ ᱥᱚᱨᱠᱟᱨ ᱠᱚ ᱡᱩᱫᱤ ᱟᱢ ᱛᱚ ᱥᱚᱨᱠᱟᱨ ᱴᱷᱮᱱ ᱱᱚᱣᱟ ᱫᱚ ᱞᱟᱹᱲᱦᱟᱹᱭ ᱦᱩᱭᱩᱜ ᱫᱚᱨᱠᱟᱨ ᱠᱟᱱᱟ᱾ ᱥᱚᱨᱠᱟᱨ ᱴᱷᱮᱱ ᱢᱟ ᱞᱟᱹᱲᱦᱟᱹᱭ ᱦᱩᱭᱩᱜ ᱜᱮ᱾ ᱟᱸᱡᱚᱢ ᱢᱮᱥᱮ, ᱟᱢ ᱯᱟᱵᱽᱞᱤᱠ ᱴᱷᱮᱱ ᱫᱚ ᱚᱱᱟ ᱞᱟᱹᱲᱦᱟᱹᱭ ᱠᱟᱛᱮ ᱪᱮᱫ? ᱩᱱᱤ ᱥᱚᱨᱠᱟᱨ ᱱᱚᱣᱟ ᱫᱚ ᱢᱮᱛᱟᱣᱟᱭ ᱫᱚᱨᱠᱟᱨ ᱠᱟᱱᱟ᱾ ᱟᱨᱮ, ᱯᱟᱵᱽᱞᱤᱠ ᱦᱚᱸ ᱡᱚᱵᱟᱵ ᱮᱢᱟ ᱠᱚ ᱦᱩᱭᱩᱜᱼᱟ ᱡᱮ ᱯᱟᱵᱽᱞᱤᱠ ᱜᱮᱛᱚ ᱱᱩᱠᱩ ᱠᱚ ᱫᱚᱱ ᱵᱟᱲᱟᱭᱮᱫᱟ ᱡᱮ ᱱᱩᱠᱩ ᱵᱩᱜᱲᱤ᱾ ᱟᱨᱮ, ᱟᱢ ᱦᱚᱸᱛᱚᱢ ᱵᱩᱜᱲᱤ ᱨᱮᱱ ᱤᱭᱟᱹ ᱠᱟᱱᱟᱢ, ᱢᱤᱫᱴᱮᱡ ᱪᱟᱢᱪᱟ ᱠᱟᱱᱟᱢ᱾ ᱟᱢ ᱦᱚᱸᱛᱚᱢ ᱵᱩᱜᱲᱤ ᱨᱮᱱ ᱪᱟᱢᱪᱟ ᱠᱟᱱᱟᱢ᱾ ᱟᱢ ᱥᱟᱱᱛᱟᱞ ᱯᱟᱨᱜᱟᱱᱟ ᱨᱮᱱ ᱦᱚᱲ ᱠᱟᱱᱟᱢ᱾ ᱥᱟᱱᱛᱟᱞ ᱯᱟᱨᱜᱟᱱᱟ ᱨᱮ ᱥᱤᱫᱩ ᱠᱟᱹᱱᱦᱩ ᱤᱭᱩᱱᱤᱵᱷᱟᱨᱥᱤᱴᱤ ᱨᱮᱢ ᱯᱟᱲᱦᱟᱣ ᱞᱮᱱᱟ᱾ ᱥᱤᱫᱩ ᱠᱟᱹᱱᱦᱩ ᱤᱭᱩᱱᱤᱵᱷᱟᱨᱥᱤᱴᱤ ᱨᱮ ᱚᱠᱟ ᱫᱮᱣᱱᱟᱜᱽᱨᱤ ᱛᱮ ᱯᱟᱲᱦᱟᱣ ᱠᱟᱛᱮ ᱟᱢ ᱦᱟᱱᱟ ᱚᱞ ᱪᱤᱠᱤᱢ ᱯᱨᱚᱢᱳᱴ ᱫᱟ, ᱱᱚᱰᱮᱢ ᱟᱹᱜᱩᱭᱮᱫᱟ᱾ ᱪᱮᱫ ᱱᱤᱭᱚᱢ ᱠᱟᱱᱟ? ᱟᱸᱡᱚᱢ ᱢᱮ, ᱟᱸᱡᱚᱢ ᱢᱮ, ᱤᱧ ᱫᱚ ᱡᱚᱛᱚᱧ ᱥᱚᱢᱢᱟᱱᱟᱜ ᱠᱟᱱᱟ᱾ ᱪᱮᱫ ᱞᱮᱠᱟ ᱡᱚᱛᱚᱢ ᱥᱚᱢᱢᱟᱱᱟᱜ ᱠᱟᱱᱟ? ᱤᱧ ᱫᱚ ᱡᱚᱛᱚᱧ ᱥᱚᱢᱢᱟᱱᱟᱜ ᱠᱟᱱᱟ᱾ ᱤᱧ ᱫᱚ ᱵᱟᱹᱵᱩᱞᱟᱞ ᱦᱚᱸᱧ ᱢᱟᱱᱟᱣ ᱫᱮ ᱠᱟᱹᱱᱟᱹᱧ, ᱟᱨ ᱡᱟᱦᱟᱸ ᱛᱤᱱᱟᱹᱜ ᱡᱟᱦᱟᱸᱭ ᱠᱟᱱᱟ ᱠᱚ ᱡᱚᱛᱚᱧ ᱢᱟᱱᱟᱣᱮᱫ ᱠᱚᱣᱟ᱾ ᱴᱷᱤᱠ ᱜᱮᱭᱟ? ᱟᱢ ᱫᱚ ᱱᱚᱰᱮ ᱫᱚ ᱱᱚᱣᱟ ᱫᱚ ᱤᱭᱟᱹ ᱪᱮᱫ ᱮᱢ ᱞᱟᱹᱭᱫᱟ? ᱤᱧ ᱢᱮᱱᱫᱟ ᱡᱟᱦᱟᱸᱭ ᱡᱟᱦᱟᱸᱴᱟᱜ ᱮ ᱪᱤᱠᱟᱹᱜ ᱠᱟᱱᱟ ᱥᱮ ᱪᱤᱠᱟᱹᱭ ᱢᱚᱱᱮᱭᱮᱫ ᱠᱟᱱᱟ, ᱩᱱᱤ ᱫᱚ ᱠᱤᱢ ᱨᱚᱠᱟᱣ ᱫᱟᱲᱮᱭᱟᱭᱟ? ᱟᱪᱪᱷᱟ, ᱢᱟ ᱞᱟᱹᱭ ᱢᱮ᱾ ᱟᱢᱟᱜ ᱟᱨᱮ, ᱨᱚᱠᱟᱣ ᱡᱟᱹᱨᱩᱲ ᱠᱟᱱᱟ᱾ ᱟᱨᱮ, ᱟᱫᱚ ᱢᱟᱱ ᱠᱳᱭ ᱟᱜᱟᱨ ᱯᱟᱲᱷᱱᱟ ᱪᱟᱦᱮ ᱠᱤ ᱤᱧ ᱵᱤᱫᱮᱥ ᱨᱮᱧ ᱯᱟᱲᱦᱟᱜ ᱟᱹᱧ ᱥᱮ ᱵᱤᱫᱮᱥ ᱨᱮᱭᱟᱜ ᱵᱷᱟᱥᱟ ᱤᱧᱤᱧ ᱟᱯᱱᱟᱨᱟᱹᱧ, ᱱᱚᱰᱮ ᱚᱱᱟ ᱡᱤᱱᱤᱥ ᱞᱟᱹᱜᱩ ᱫᱚᱨᱠᱟᱨ, ᱥᱮ ᱱᱚᱰᱮ ᱵᱤᱫᱮᱥ ᱨᱮᱭᱟᱜ ᱥᱩᱵᱤᱫᱷᱟ ᱡᱩᱫᱤ ᱱᱚᱰᱮᱧ ᱧᱟᱢ ᱞᱮᱠᱷᱟᱡ ᱤᱧ ᱱᱚᱣᱟᱛᱮ ᱯᱟᱲᱦᱟᱜ ᱤᱧ ᱧᱟᱢ, ᱵᱚᱞᱮ ᱵᱟᱝ ᱦᱩᱭ ᱫᱚᱨᱠᱟᱨ᱾ ᱩᱱᱤ ᱚᱱᱟ ᱤᱪᱪᱷᱟᱹᱭᱮᱫᱟ ᱡᱮ ᱟᱢ ᱵᱟᱢ ᱯᱟᱲᱦᱟᱜᱼᱟ, ᱚᱱᱟ ᱫᱚ ᱤᱭᱟᱹ ᱵᱟᱫ ᱠᱤ ᱵᱟᱛ ᱦᱮ᱾ ᱟᱫᱚ ᱟᱢ ᱪᱮᱫᱟᱜ ᱵᱟᱢ ᱵᱩᱡᱷᱟᱹᱣ ᱮᱫᱟ ᱡᱮ ᱵᱚᱞᱮ ᱡᱟᱦᱟᱸᱭ ᱡᱩᱫᱤ ᱤᱪᱪᱷᱟᱹᱭᱟ ᱩᱱᱤ ᱫᱚᱭ ᱟᱨᱮ, ᱡᱟᱦᱟᱸᱭ ᱤᱪᱪᱷᱟᱹᱭᱟ ᱛᱚᱵᱮ ᱩᱱᱤ ᱩᱲᱤᱥᱥᱟ ᱪᱟᱞᱟᱣ ᱠᱟᱛᱮ ᱚᱸᱰᱮ ᱯᱟᱲᱦᱟᱜ ᱚᱞ ᱪᱤᱠᱤ ᱪᱤᱠᱟᱹᱭᱮᱱᱟ? ᱢᱮᱱᱠᱷᱟᱱ ᱟᱢ ᱫᱚ ᱤᱧᱟᱹᱜ ᱚᱲᱟᱜ ᱨᱮᱢ ᱟᱹᱜᱩᱭᱟ, ᱤᱧᱟᱹᱜ ᱤᱭᱟᱹ ᱨᱮ, ᱤᱧᱟᱹᱜ ᱚᱲᱟᱜ ᱨᱮ ᱪᱮᱫ ᱤᱧ ᱡᱚᱢᱟ ᱪᱮᱫ ᱵᱟᱹᱧ ᱡᱚᱢᱟ ᱚᱱᱟ ᱤᱧᱮᱢ ᱥᱤᱠᱷᱟᱹᱣᱤᱧᱟ? ᱵᱟᱝ, ᱠᱟᱛᱷᱟ ᱤᱧᱟᱹᱜ ᱡᱚᱵᱟᱵ ᱮᱢᱚᱜ ᱢᱮ ᱞᱟᱦᱟᱨᱮ, ᱤᱧ ᱚᱠᱟ ᱠᱩᱠᱞᱤᱧ ᱫᱚᱦᱚᱭᱟ ᱚᱱᱟ ᱡᱚᱵᱟᱵ᱾ ᱟᱢ ᱡᱩᱫᱤ ᱞᱟᱹᱭ ᱢᱮ, ᱢᱤᱫᱴᱮᱱ ᱟᱢ ᱡᱩᱫᱤ ᱡᱟᱦᱟᱸᱭᱴᱟᱜ ᱵᱟᱭ ᱠᱩᱥᱤᱭᱟᱜᱼᱟ, ᱟᱞᱟᱜᱽ ᱵᱟᱛ ᱠᱟᱱᱟ᱾ ᱡᱟᱦᱟᱸᱭ ᱴᱟᱜ ᱠᱩᱥᱤᱭᱟᱜ ᱠᱟᱱᱟ, ᱩᱱᱤ ᱞᱟᱹᱜᱤᱫ ᱦᱚᱸ ᱚᱱᱟ ᱫᱚ ᱟᱞᱟᱜᱽ ᱵᱟᱛ ᱠᱟᱱᱟ᱾ ᱡᱟᱦᱟᱸᱭ ᱴᱟᱜ ᱡᱩᱫᱤ ᱩᱱᱤ ᱫᱚᱭ ᱠᱩᱥᱤᱭᱟᱜ, ᱩᱱᱤ ᱫᱚ ᱢᱤᱫᱴᱟᱝ ᱥᱩᱵᱤᱫᱷᱟᱭ ᱠᱷᱚᱡᱚᱜᱼᱟ᱾ ᱡᱩᱫᱤ ᱟᱢ ᱵᱤᱫᱮᱥ ᱢᱮ ᱡᱟᱠᱮ ᱟᱜᱟᱨ ᱯᱟᱲᱷᱛᱮ, ᱴᱷᱤᱠ? ᱟᱨᱮ, ᱱᱚᱣᱟ ᱫᱚ ᱱᱚᱰᱮ ᱥᱩᱵᱤᱫᱷᱟ ᱫᱚ ᱵᱟᱝ᱾ ᱡᱩᱫᱤ ᱱᱩᱭ, ᱟᱢ ᱡᱩᱫᱤ ᱵᱟᱝ ᱚᱞ ᱪᱤᱠᱤ ᱯᱟᱲᱦᱟᱜ ᱥᱟᱱᱟᱭᱮᱫ ᱢᱮ ᱮᱱᱠᱷᱟᱱ ᱟᱢ ᱫᱚ ᱩᱲᱤᱥᱥᱟ ᱪᱟᱞᱟᱜ ᱢᱮ, ᱚᱸᱰᱮ ᱯᱟᱲᱦᱟᱣ ᱢᱮ᱾ ᱟᱫᱚ ᱟᱢ ᱫᱚ ᱱᱚᱰᱮᱢ ᱢᱮᱱᱟ, ᱱᱚᱰᱮ ᱯᱟᱲᱦᱟᱣ, ᱱᱚᱰᱮ ᱥᱚᱨᱠᱟᱨᱤ ᱤᱭᱟᱹ ᱨᱮ ᱯᱟᱥ ᱦᱩᱭᱩᱜ ᱡᱟᱹᱨᱩᱲ, ᱥᱚᱨᱠᱟᱨ ᱦᱚᱛᱮ ᱛᱮ᱾ ᱟᱫᱚ ᱟᱸᱡᱚᱢ ᱢᱮᱥᱮ, ᱚᱱᱟᱜᱮ ᱪᱮᱫᱟᱜ ᱵᱟᱢ ᱵᱩᱡᱷᱟᱹᱣ ᱫᱟ? ᱟᱫᱚ ᱱᱤᱛᱚᱜ ᱱᱚᱰᱮ ᱚᱱᱟ ᱵᱮᱥᱚᱨᱠᱟᱨᱤ ᱨᱮ ᱚᱱᱟ ᱚᱞ ᱪᱤᱠᱤ ᱛᱮ ᱯᱟᱲᱦᱟᱣ ᱪᱟᱞᱟᱜ ᱠᱟᱱᱟ, ᱟᱢ ᱯᱟᱲᱦᱟᱣ ᱢᱮᱥᱮ, ᱚᱠᱚᱭ ᱢᱟᱱᱟᱭᱮᱫ ᱢᱮᱭᱟ? ᱟᱫᱚ ᱴᱷᱤᱠ ᱜᱮᱭᱟ᱾ ᱚᱱᱟ ᱞᱮᱠᱟ ᱡᱟᱦᱟᱸᱭ ᱵᱟᱭ ᱥᱟᱯᱳᱨᱴᱮᱫ ᱠᱟᱱᱟ, ᱡᱟᱦᱟᱸᱭ ᱵᱟᱭ ᱤᱭᱟᱹᱭᱮᱫ ᱠᱟᱱᱟ, ᱟᱫᱚ ᱩᱱᱤ ᱢᱟᱭ, ᱚᱱᱟ ᱢᱟᱭ ᱠᱚᱨᱟᱣᱮᱫ ᱠᱟᱱ ᱜᱮᱭᱟ, ᱟᱫᱚ ᱩᱱᱤ ᱦᱮᱸ, ᱠᱚᱨᱟᱣ ᱯᱷᱚᱨᱟᱣ ᱫᱚ ᱦᱚᱸᱜᱼᱚ ᱱᱚᱣᱟ ᱟᱯᱮ ᱜᱮ ᱨᱚᱲ ᱯᱮ ᱟᱹᱜᱩᱭᱮᱫᱟ, ᱦᱚᱸᱜᱼᱚ ᱱᱚᱣᱟ ᱚᱞ ᱪᱤᱠᱤ ᱵᱟᱞᱟ ᱜᱮ᱾ ᱟᱨ ᱟᱯᱮ ᱫᱚ ᱵᱟᱯᱮ ᱟᱹᱜᱩᱭᱮᱫᱟ? ᱤᱧ ᱫᱚ ᱠᱚᱨᱟᱣ ᱯᱷᱚᱨᱟᱣ ᱫᱚ ᱵᱟᱹᱧ ᱨᱚᱲ ᱮᱫᱟ᱾ ᱦᱮᱸ, ᱱᱚᱣᱟ ᱫᱚ ᱟᱯᱮ ᱯᱮ ᱟᱹᱜᱩᱭᱮᱫᱟ᱾ ᱠᱚᱨᱟᱣ ᱯᱷᱚᱨᱟᱣ ᱫᱚ ᱤᱧ ᱫᱚ ᱵᱟᱹᱧ ᱨᱚᱲ ᱮᱫᱟ, ᱱᱚᱣᱟ ᱠᱚᱫᱚ ᱠᱚᱨᱟᱣ᱾ ᱟᱫᱚ ᱦᱚᱸᱜᱼᱚᱭ ᱱᱚᱝᱠᱟ ᱜᱮ ᱟᱯᱮ ᱟᱸᱡᱚᱢ ᱢᱮ, ᱡᱟᱦᱟᱸᱴᱟᱜ ᱦᱩᱭᱩᱜ ᱠᱟᱱᱟ, ᱟᱪᱪᱷᱟ ᱞᱟᱹᱭ ᱢᱮ, ᱟᱪᱪᱷᱟ ᱩᱱᱟᱹᱜ ᱟᱪᱪᱷᱟᱢ ᱤᱭᱟᱹᱭᱮᱫ ᱠᱟᱱᱟ, ᱩᱱᱟᱹᱜ ᱢᱟᱱ ᱞᱚ ᱩᱱᱟᱹᱜ ᱫᱤᱱ ᱠᱷᱚᱱ ᱠᱚ ᱢᱮᱛᱟᱢ ᱠᱟᱱᱟ ᱥᱮ ᱩᱱᱟᱹᱜ ᱫᱤᱱ ᱠᱷᱚᱱ ᱠᱚ ᱮᱜᱮᱨᱮᱫ ᱢᱮᱭᱟ, ᱟᱫᱚ ᱱᱚᱜᱼᱚ ᱱᱚᱝᱠᱟᱱᱟᱜ ᱠᱟᱛᱷᱟ ᱪᱮᱫ ᱛᱮᱠᱚ ᱮᱜᱮᱨᱮᱫ ᱢᱮᱭᱟ? ᱤᱧ ᱵᱟᱹᱧ ᱵᱩᱡᱽ ᱫᱟᱲᱮᱭᱟᱜ ᱠᱟᱱᱟ᱾ ᱟᱨᱮ ᱱᱩᱠᱩ ᱫᱚ ᱮᱠᱮᱱ ᱵᱚᱠᱟ ᱦᱚᱲ ᱠᱟᱱᱟ ᱠᱚ᱾ ᱚᱱᱮ ᱛᱚ ᱮᱱᱟᱱ ᱨᱮᱧ ᱞᱟᱹᱭᱟᱫ ᱢᱮ, ᱢᱤᱫᱴᱮᱡ ᱯᱩᱛᱷᱤ ᱦᱚᱸ ᱥᱮ ᱢᱤᱫᱴᱮᱡ ᱠᱟᱹᱦᱱᱤ ᱦᱚᱸ ᱥᱟᱱᱛᱟᱞᱤ ᱛᱮ ᱵᱟᱠᱚ ᱯᱟᱲᱦᱟᱣ ᱠᱟᱫᱟ᱾ ᱟᱸᱡᱚᱢ ᱢᱮ, ᱮ ᱵᱟᱹᱵᱩ, ᱟᱸᱡᱚᱢ ᱢᱮ, ᱤᱧ ᱢᱮᱛᱟᱢ ᱠᱟᱹᱱᱟᱹᱧ, ᱡᱟᱦᱟᱸᱭᱴᱟᱜ ᱵᱩᱡᱷᱟᱹᱣᱮᱫ ᱠᱟᱱᱟ, ᱩᱱᱤ ᱵᱩᱡᱷᱟᱹᱣ ᱨᱮᱭᱟᱜ ᱪᱮᱥᱴᱟ ᱢᱮ, ᱪᱮᱫᱟᱜ ᱵᱟᱭ ᱵᱩᱡᱷᱟᱹᱜᱼᱟ? ᱟᱫᱚ ᱟᱢ ᱢᱟ ᱟᱢ ᱜᱮᱢ ᱨᱟᱜᱟᱜ ᱠᱟᱱᱟ᱾ ऐसे तुम कैसे समझाए बच्चों को? ᱢᱟ ᱞᱟᱹᱭ ᱢᱮ᱾ ᱟᱢ ᱨᱮ ᱚᱱᱟ ᱠᱮᱯᱟᱥᱤᱴᱤ ᱦᱩᱭᱩᱜ ᱫᱚᱨᱠᱟᱨ ᱠᱟᱱᱟ᱾ ᱡᱟᱦᱟᱸᱭ ᱫᱚ ᱧᱮᱞ ᱢᱮ, ᱡᱟᱦᱟᱸᱭᱴᱟᱜ ᱡᱟᱦᱟᱸᱭ ᱥᱟᱯᱳᱨᱴ ᱠᱟᱱ ᱠᱷᱟᱱ ᱫᱚ ᱩᱱᱤ ᱫᱚ ᱚᱱᱟᱭ ᱥᱟᱯᱳᱨᱴᱟ, ᱢᱮᱱᱠᱷᱟᱱ ᱫᱚ ᱟᱨᱮ ᱥᱟᱯᱳᱨᱴ ᱦᱚᱪᱚ ᱜᱮ, ᱥᱟᱯᱳᱨᱴ ᱦᱚᱪᱚ ᱜᱮ, ᱢᱮᱱᱠᱷᱟᱱ ᱡᱟᱦᱟᱱᱟᱜ ᱫᱚᱨᱠᱟᱨ᱾ ᱢᱮᱱᱠᱷᱟᱱ ᱮᱠᱮᱱ ᱥᱟᱯᱳᱨᱴ ᱠᱟᱛᱮ ᱛᱚ ᱵᱟᱝ ᱦᱩᱭᱩᱜᱼᱟ᱾ ᱢᱮᱱᱠᱷᱟᱱ ᱚᱠᱚᱭ ᱥᱟᱱᱛᱟᱞᱤ ᱨᱮᱭᱟᱜ ᱚᱱᱟ ᱚᱞ ᱢᱤᱫᱴᱮᱡ ᱢᱟᱱᱟᱠ ᱨᱩᱯ ᱢᱮᱱᱟᱜᱼᱟ, ᱚᱱᱟ ᱠᱚ ᱵᱟᱭ ᱵᱟᱰᱟᱭᱟ, ᱪᱮᱫ ᱞᱮᱠᱟ ᱥᱟᱱᱛᱟᱞᱤ ᱚᱞ ᱦᱩᱭᱩᱜ ᱡᱟᱹᱨᱩᱲ ᱠᱟᱱᱟ᱾ ᱚᱱᱟ ᱫᱚ ᱟᱢ ᱨᱮ ᱚᱱᱟ ᱵᱩᱡᱷᱟᱹᱣ ᱨᱮᱭᱟᱜ ᱠᱮᱯᱟᱥᱤᱴᱤ ᱵᱟᱹᱱᱩᱜ ᱛᱟᱢᱟ, ᱤᱧ ᱞᱟᱹᱭᱟᱢ ᱠᱟᱱᱟ ᱥᱮ ᱠᱟᱛᱷᱟ᱾ ᱟᱢ ᱦᱚᱲ ᱪᱮᱫ ᱞᱮᱠᱟᱛᱮᱢ ᱵᱩᱡᱷᱟᱹᱣ ᱠᱚᱣᱟ, ᱚᱱᱟ ᱠᱮᱯᱟᱥᱤᱴᱤ ᱵᱟᱹᱱᱩᱜ ᱛᱟᱢᱟ᱾ ᱟᱨ ᱠᱮᱯᱟᱥᱤᱴᱤ ᱛᱟᱦᱮᱱ ᱛᱟᱢ ᱠᱷᱟᱡ, ᱛᱮᱦᱮᱧ ᱫᱚ ᱡᱟᱦᱟᱸᱭ ᱠᱚ ᱟᱢ ᱥᱟᱞᱟᱜ ᱠᱚ ᱜᱟᱞᱢᱟᱨᱟᱣ ᱠᱟᱱᱟ, ᱚᱱᱟ ᱡᱟᱦᱟᱸ ᱤᱭᱟᱹ, ᱠᱷᱟᱹᱞᱤ ᱠᱚ ᱮᱜᱮᱨᱮᱫ ᱢᱮᱭᱟ᱾ ᱛᱤᱱᱟᱹᱜ ᱮᱢ ᱮᱜᱮᱨ ᱥᱟᱹᱠᱷᱤᱜ ᱠᱟᱱᱟ? ᱚᱠᱚᱭ ᱮᱜᱮᱨ ᱠᱟᱫᱤᱧᱟ? ᱮᱜᱮᱨ ᱫᱚ ᱤᱧ ᱫᱚ ᱵᱟᱠᱚ ᱮᱜᱮᱨ ᱠᱟᱫᱤᱧᱟ ᱢᱤᱫᱴᱮᱡ ᱦᱚᱸ ᱯᱷᱳᱱ ᱠᱟᱛᱮ ᱫᱚ, ᱮᱠᱮᱱ ᱠᱚᱢᱮᱱᱴ ᱨᱮᱠᱚ ᱮᱜᱮᱨ ᱠᱟᱫᱟ᱾ ᱱᱤᱭᱟᱹ ᱜᱮ ᱤᱧ ᱫᱚ᱾ ᱟᱢ ᱪᱮᱫᱟᱜ ᱮᱢ ᱢᱮᱱᱫᱟ? ᱚᱱᱟ ᱟᱯᱮ ᱴᱷᱮᱡ ᱨᱮᱱ ᱜᱮ ᱢᱟᱠᱚ ᱮᱜᱮᱨᱮᱫ ᱢᱮᱭᱟ ᱠᱚ᱾ ᱚᱠᱚᱭᱴᱟᱜ ᱮᱜᱮᱨ ᱠᱮᱫᱟ? ᱟᱨᱮ ᱡᱟᱦᱟᱸᱭ ᱜᱮ, ᱟᱢᱟᱜ ᱜᱮ ᱧᱮᱞ ᱢᱮ ᱦᱟᱸᱜ᱾ ᱟᱨᱮ ᱮᱜᱮᱨ ᱫᱚ ᱩᱱᱠᱩ ᱦᱚᱲ ᱠᱚ ᱮᱜᱮᱨ ᱫᱟ, ᱚᱠᱚᱭ ᱫᱚ ᱞᱮᱞᱦᱟ ᱦᱚᱲ ᱠᱟᱱᱟ ᱠᱚ, ᱚᱠᱚᱭ ᱫᱚ ᱱᱚᱣᱟ ᱨᱮᱭᱟᱜ ᱵᱟᱰᱟᱭ ᱵᱟᱹᱱᱩᱜ ᱛᱟᱠᱚᱣᱟ, ᱚᱠᱚᱭ ᱫᱚ ᱟᱹᱰᱤ ᱩᱥᱟᱹᱨᱟ ᱚᱱᱟ ᱵᱚᱦᱚᱜ ᱞᱚᱞᱚᱜ ᱛᱟᱠᱚᱣᱟ, ᱚᱱᱮ ᱚᱱᱠᱟᱱ ᱦᱚᱲ ᱡᱩᱫᱤ ᱵᱚᱱ ᱨᱟᱜᱟ, ᱚᱱᱠᱟᱱ ᱦᱚᱲ ᱠᱚ ᱮᱜᱮᱨᱟ᱾ ᱟᱸᱡᱚᱢ ᱢᱮ, ᱟᱸᱡᱚᱢ᱾